ᱡᱚᱦᱟᱨ ᱜᱮ ᱥᱟᱱᱟᱢ ᱜᱟᱛᱮ ᱠᱚ᱾ ᱛᱮᱦᱮᱧᱟᱜ ᱵᱷᱤᱰᱤᱭᱳ ᱫᱚ ᱱᱤᱭᱩᱡᱽ ᱵᱟᱵᱚᱛ ᱠᱟᱱᱟ᱾ ᱛᱮᱦᱮᱧᱟᱜ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱱᱤᱦᱟᱹᱛ ᱧᱮᱞ ᱛᱟᱵᱚᱱ ᱯᱮ, ᱪᱮᱫᱟᱜ ᱥᱮ ᱱᱚᱣᱟ ᱫᱚ ᱟᱵᱚᱣᱟᱜ ᱫᱷᱚᱨᱚᱢ ᱜᱟᱲ ᱞᱩᱜᱩᱵᱩᱨᱩ ᱜᱷᱟᱱᱴᱟ ᱵᱟᱲᱮ ᱤᱫᱤᱭᱟᱛᱮ ᱜᱮ ᱠᱟᱱᱟ᱾ ᱡᱷᱚᱛᱚ ᱠᱷᱚᱱᱟᱜ ᱯᱳᱭᱞᱳ ᱢᱤᱫ ᱠᱷᱚᱵᱚᱨ ᱠᱟᱜᱚᱡᱽ ᱤᱧ ᱯᱟᱲᱦᱟᱣ ᱟᱸᱡᱚᱢ ᱟᱵᱚᱱ ᱠᱟᱱᱟ᱾ ᱡᱚᱦᱟᱨ᱾ ᱢᱟᱱᱚᱛᱟᱱ ᱫᱤᱥᱚᱢ ᱯᱮᱲᱟ ᱠᱚ, ᱟᱹᱰᱤ ᱨᱟᱹᱥᱠᱟᱹ ᱥᱟᱞᱟᱜ ᱵᱚᱪᱷᱚᱨ ᱵᱚᱪᱷᱚᱨ ᱜᱮ ᱥᱚᱦᱨᱟᱭ ᱵᱚᱸᱜᱟ ᱠᱩᱱᱟᱹᱢᱤ ᱨᱮ ᱫᱤᱥᱚᱢ ᱯᱟᱨᱚᱢ ᱫᱤᱥᱚᱢ ᱠᱷᱚᱱᱟᱜ ᱞᱩᱜᱩ ᱵᱟᱵᱟ ᱞᱩᱜᱩ ᱟᱭᱳ ᱛᱤᱠᱤᱱ ᱦᱤᱨᱤ ᱦᱤᱯᱤᱨᱤ ᱠᱟᱛᱮ ᱵᱚᱱ ᱩᱭᱦᱟᱹᱨ ᱟᱹᱜᱩᱭᱮᱫ ᱠᱤᱱᱟ᱾ ᱚᱱᱟ ᱥᱟᱶᱛᱮ ᱟᱭᱢᱟ ᱵᱚᱸᱜᱟ ᱵᱚᱱ ᱦᱤᱨᱤ ᱦᱤᱯᱤᱨᱤ ᱛᱚᱨᱟᱭᱮᱫ ᱠᱚᱣᱟ, ᱡᱮᱞᱮᱠᱟ ᱞᱩᱜᱩ ᱵᱩᱨᱩ ᱨᱮ ᱢᱮᱱᱟᱜ ᱥᱤᱛᱟᱹ ᱱᱟᱞᱟ, ᱠᱟᱭᱨᱟ ᱡᱷᱟᱨᱱᱟ, ᱪᱟᱹᱴᱟᱹᱱᱤ ᱫᱟᱜ, ᱫᱟᱠᱟ ᱡᱚᱢ ᱵᱮᱲᱟ, ᱵᱷᱩᱢᱵᱷᱩᱠ ᱰᱟᱹᱰᱤ ᱫᱟᱜ, ᱪᱤᱨᱟᱹ ᱫᱷᱤᱨᱤ, ᱡᱷᱟᱱᱰᱟ ᱰᱩᱝᱨᱤ, ᱟᱨᱦᱚᱸ ᱮᱢᱟᱱ ᱢᱮᱱᱟᱜ ᱵᱚᱸᱜᱟ ᱴᱷᱟᱶ ᱠᱚ᱾ ᱟᱨᱦᱚᱸ ᱢᱮᱱᱟᱜ ᱡᱷᱩᱢᱟᱹᱨ ᱥᱟᱞᱣᱟ᱾ ᱡᱷᱩᱢᱟᱹᱨ ᱥᱟᱞᱣᱟ ᱵᱚᱸᱜᱟ ᱴᱷᱟᱶ ᱨᱮᱫᱚ ᱱᱤᱛᱚᱜᱟᱜ ᱡᱩᱜᱽ ᱨᱮᱦᱚᱸ ᱟᱥᱟᱲ ᱥᱟᱱ ᱵᱚᱸᱜᱟ ᱵᱚᱞᱚ ᱠᱟᱛᱮ ᱨᱮᱦᱚᱸ ᱡᱩᱫᱤ ᱥᱮᱨᱢᱟ ᱠᱷᱚᱱ ᱫᱟᱜ ᱵᱟᱭ ᱡᱟᱹᱲᱤᱭᱟ, ᱮᱱᱠᱷᱟᱱ ᱟᱲᱮ ᱯᱟᱥᱮ ᱴᱚᱞᱟ ᱟᱹᱛᱩ ᱦᱚᱲ ᱛᱮ ᱚᱱᱟ ᱵᱚᱸᱜᱟ ᱴᱷᱟᱶ ᱨᱮ ᱞᱟᱜᱽᱬᱮ ᱠᱚ ᱮᱱᱮᱡ ᱞᱮᱠᱷᱟᱱ ᱥᱮᱨᱢᱟ ᱠᱷᱚᱱ ᱫᱟᱜ ᱮ ᱡᱟᱹᱲᱤᱭᱟ᱾ ᱢᱮᱱᱠᱷᱟᱱ ᱟᱵᱚ ᱟᱹᱫᱤᱢ ᱠᱷᱮᱨᱣᱟᱲ ᱦᱚᱲ ᱠᱚᱣᱟᱜ ᱱᱚᱣᱟ ᱞᱩᱜᱩᱵᱩᱨᱩ ᱥᱟᱨᱱᱟ ᱫᱷᱚᱨᱚᱢ ᱜᱟᱲ ᱵᱚᱸᱜᱟ ᱴᱷᱟᱶ ᱨᱮ ᱫᱤᱠᱩ ᱯᱩᱥᱤ ᱟᱨ ᱯᱩᱸᱡᱤᱯᱩᱛᱤ ᱦᱚᱲ ᱠᱚᱣᱟᱜ ᱢᱮᱫ ᱛᱟᱠᱚ ᱞᱟᱜᱟᱣ ᱮᱱᱟ᱾ ᱠᱟᱛᱷᱟ ᱫᱚ ᱱᱚᱣᱟ ᱠᱟᱱᱟ ᱡᱮ ᱞᱩᱜᱩᱵᱩᱨᱩ ᱠᱷᱚᱱ ᱩᱛᱛᱚᱨ ᱱᱟᱠᱷᱟ ᱛᱮ ᱞᱤᱸᱡᱤᱱ ᱠᱟᱱ ᱵᱳᱠᱟᱨᱳ ᱱᱟᱹᱭ ᱨᱮ ᱢᱤᱫ DVC company ᱦᱚᱛᱮ ᱛᱮ ᱰᱮᱢ ᱮ ᱛᱚᱞ ᱮᱫᱟ ᱟᱨ ᱚᱱᱟ ᱰᱮᱢ ᱠᱷᱚᱱ ᱞᱩᱜᱩᱵᱩᱨᱩ ᱪᱮᱛᱟᱱ ᱫᱟᱜ ᱮ ᱨᱟᱠᱟᱵᱟ᱾ ᱨᱟᱠᱟᱵ ᱠᱟᱛᱮ ᱞᱩᱜᱩᱵᱩᱨᱩ ᱪᱮᱛᱟᱱ ᱨᱮ ᱟᱨ ᱢᱤᱫᱴᱮᱱ ᱰᱮᱢ ᱮ ᱵᱮᱱᱟᱣᱟ᱾ ᱚᱱᱟ ᱰᱮᱢ ᱫᱚ ᱱᱚᱣᱟ ᱠᱚ ᱵᱚᱸᱜᱟ ᱴᱷᱟᱶ ᱮ ᱨᱟᱹᱯᱩᱫᱟ: ᱥᱤᱛᱟᱹ ᱱᱟᱞᱟ, ᱠᱟᱭᱨᱟ ᱡᱷᱟᱨᱱᱟ, ᱡᱷᱟᱱᱰᱟ ᱰᱩᱝᱨᱤ ᱟᱨ ᱪᱤᱨᱟᱹ ᱫᱷᱤᱨᱤ᱾ ᱰᱮᱢ ᱨᱮᱭᱟᱜ ᱟᱠᱟᱨ ᱫᱚ ᱱᱚᱝᱠᱟᱱᱟ, 4 ᱥᱠᱚᱭᱟᱨ ᱠᱤᱞᱳᱢᱤᱴᱟᱨ᱾ ᱱᱚᱣᱟ ᱰᱮᱢ ᱫᱚ ᱵᱩᱨᱩ ᱪᱮᱛᱟᱱ ᱨᱮᱭ ᱵᱮᱱᱟᱣᱟ᱾ Project type, pump storage project, installed capacity 6 into 250 megawatt equal to 1500 megawatt. Operating duration 6 hours daily, 556 square kilometer, 3,60,444 hydrology. Upper dam 4 square kilometer lower, 556 square kilometer average, annual 2364 mm. ᱱᱚᱣᱟ ᱞᱮᱠᱟ ᱟᱵᱚᱣᱟᱜ ᱫᱷᱚᱨᱚᱢ ᱴᱷᱟᱶ ᱨᱮ ᱯᱨᱚᱡᱮᱠᱴ ᱮ ᱵᱮᱱᱟᱣᱟ᱾ ᱱᱚᱣᱟ ᱯᱨᱚᱡᱮᱠᱴ ᱨᱮᱫᱚ ᱠᱟᱭᱨᱟ ᱡᱷᱟᱨᱱᱟ ᱟᱨ ᱡᱷᱩᱢᱟᱹᱨ ᱥᱟᱞᱣᱟ ᱵᱚᱸᱜᱟ ᱴᱷᱟᱶ ᱦᱚᱸᱭ ᱨᱟᱹᱯᱩᱫᱟ᱾ ᱱᱚᱣᱟ ᱯᱨᱚᱡᱮᱠᱴ ᱠᱷᱚᱱ 300 ᱢᱮᱜᱟᱣᱟᱴ ᱠᱟᱨᱮᱱᱴ ᱫᱚ ᱵᱟᱝᱞᱟᱫᱮᱥ ᱮ ᱵᱷᱮᱡᱟᱭᱟ᱾ ᱱᱚᱣᱟ ᱜᱮ ᱟᱹᱰᱤ ᱢᱟᱨᱟᱝ ᱫᱩᱠ ᱠᱟᱛᱷᱟ ᱫᱚ᱾ ᱟᱵᱚ ᱥᱟᱱᱛᱟᱲ ᱢᱤᱫ ᱥᱮᱫ ᱠᱷᱚᱱ ᱥᱟᱨᱱᱟ ᱫᱷᱚᱨᱚᱢ ᱠᱳᱰ ᱵᱚᱱ ᱠᱷᱚᱡᱚᱜ ᱠᱟᱱᱟ ᱟᱨ ᱢᱤᱫ ᱥᱮᱫ ᱠᱷᱚᱱ ᱟᱵᱚᱣᱟᱜ ᱫᱷᱚᱨᱚᱢ ᱜᱟᱲ ᱢᱩᱪᱟᱹᱫ ᱨᱮᱭᱟᱜ ᱠᱚ ᱠᱩᱨᱩᱢᱩᱴᱩᱭᱮᱫᱟ᱾ ᱱᱚᱣᱟ ᱯᱨᱚᱡᱮᱠᱴ ᱞᱟᱹᱜᱤᱫ DVC ᱠᱳᱢᱯᱟᱱᱤᱭᱟᱜ ᱥᱟᱨᱵᱷᱮ ᱠᱟᱹᱢᱤ ᱪᱟᱞᱟᱜ ᱠᱟᱱᱟ᱾ ᱞᱩᱜᱩᱵᱩᱨᱩ ᱵᱚᱸᱜᱟ ᱴᱷᱟᱶ ᱵᱚᱱ ᱩᱭᱦᱟᱹᱨᱮᱫ ᱠᱷᱟᱱ ᱫᱮᱞᱟᱝ ᱵᱚᱱ ᱟᱹᱫᱤᱵᱟᱹᱥᱤ ᱠᱷᱮᱨᱣᱟᱲ ᱵᱚᱭᱦᱟ ᱵᱩᱦᱤᱱ ᱵᱚᱱ ᱡᱩᱢᱤᱫᱚᱜ ᱢᱟ ᱟᱨ ᱱᱮᱥᱟᱜ ᱥᱚᱦᱨᱟᱭ ᱵᱚᱸᱜᱟ ᱠᱩᱱᱟᱹᱢᱤ 18-19 ᱱᱚᱵᱷᱮᱢᱵᱚᱨ 2021 ᱦᱤᱞᱚᱜ ᱵᱚᱱ ᱨᱚᱲ ᱨᱟᱠᱟᱵ ᱢᱟ ᱟᱨ ᱟᱵᱚᱣᱟᱜ ᱫᱷᱚᱨᱚᱢ ᱴᱷᱟᱶ ᱵᱚᱱ ᱡᱚᱜᱟᱣ ᱵᱟᱧᱪᱟᱣ ᱢᱟ᱾ ᱞᱩᱜᱩᱵᱩᱨᱩ ᱯᱩᱱᱟᱹᱭ ᱛᱷᱟᱱ ᱥᱟᱨᱱᱟ ᱫᱷᱚᱨᱚᱢ ᱜᱟᱲ ᱥᱚᱢᱤᱛᱤ, ᱚᱫᱷᱭᱚᱠᱥ ᱢᱟᱹᱱ ᱥᱩᱨᱮᱱᱫᱨᱚ ᱴᱩᱰᱩ ᱜᱚᱢᱠᱮ, ᱥᱚᱢᱤᱛᱤ ᱥᱚᱫᱚᱥᱥᱚ ᱦᱤᱨᱟᱹᱞᱟᱞ ᱴᱩᱰᱩ ᱟᱨ ᱚᱱᱤᱞ ᱦᱮᱢᱵᱨᱚᱢ᱾ ᱥᱟᱨᱱᱟ ᱫᱷᱚᱨᱚᱢ ᱥᱟᱱᱛᱟᱲ ᱠᱟᱱᱟᱢ ᱮᱱᱠᱷᱟᱱ ᱡᱟᱹᱥᱛᱤ ᱠᱷᱚᱱ ᱡᱟᱹᱥᱛᱤ ᱣᱟᱴᱥᱮᱯ, ᱯᱷᱮᱥᱵᱩᱠ, ᱤᱱᱥᱴᱟᱜᱨᱟᱢ ᱟᱨ ᱮᱢᱟᱱ ᱥᱳᱥᱟᱞ ᱢᱤᱰᱤᱭᱟ ᱠᱚᱨᱮ ᱛᱮᱦᱮᱧ ᱜᱟᱯᱟ ᱵᱷᱤᱛᱨᱤ ᱨᱮ ᱡᱟᱹᱥᱛᱤ ᱠᱷᱚᱱ ᱡᱟᱹᱥᱛᱤ ᱥᱮᱭᱟᱨ ᱢᱟ, ᱡᱟᱦᱟᱸᱛᱮ ᱟᱵᱚᱣᱟᱜ ᱫᱷᱚᱨᱚᱢ ᱴᱷᱟᱶ ᱵᱚᱱ ᱡᱚᱜᱟᱣ ᱵᱟᱧᱪᱟᱣ ᱫᱚᱦᱚᱭ ᱢᱟ ᱟᱨ ᱵᱚᱱ ᱵᱟᱧᱪᱟᱣ ᱢᱟ᱾ ᱟᱥᱟ ᱛᱟᱦᱮᱱ ᱢᱟ᱾ ᱡᱚᱦᱟᱨ᱾